ᱦᱮᱡ ᱥᱮᱴᱮᱨ ᱟᱠᱟᱱ ᱢᱟᱹᱱᱟᱱ ᱢᱩᱫᱟᱹᱱᱟᱱ ᱥᱟᱱᱟᱢ ᱠᱚ ᱡᱟᱸᱜᱟ ᱡᱟᱯᱟᱜ ᱜᱚᱰ ᱡᱚᱦᱟᱨ᱾ ᱟᱨ ᱱᱚᱣᱟ ᱛᱮᱦᱮᱧ ᱩᱢᱩᱞ ᱞᱟᱛᱟᱨ ᱨᱮ ᱡᱟᱦᱟᱸ ᱛᱤᱱᱟᱹᱜ ᱡᱷᱟᱲᱠᱷᱚᱸᱰ, ᱵᱤᱦᱟᱨ, ᱵᱮᱝᱜᱚᱞ ᱯᱚᱱᱚᱛ ᱠᱚᱨᱮ ᱠᱷᱚᱱ ᱯᱮ ᱦᱮᱡ ᱥᱮᱴᱮᱨ ᱟᱠᱟᱱ ᱛᱟᱵᱚᱱᱟ, ᱟᱯᱮ ᱥᱟᱱᱟᱢ ᱠᱚᱦᱚᱸ ᱜᱚᱰ ᱡᱚᱦᱟᱨ᱾ ᱡᱚᱛᱚ ᱠᱷᱚᱱ ᱞᱟᱦᱟᱛᱮ ᱤᱠᱟᱹᱧ ᱠᱷᱚᱡᱚᱜᱼᱟ, ᱪᱮᱫᱟᱜ ᱥᱮ ᱱᱚᱣᱟ ᱚᱱᱚᱬᱦᱮ ᱨᱮ ᱡᱟᱦᱟᱸ ᱛᱤᱱᱟᱹᱜ ᱯᱟᱨᱴᱤᱥᱤᱯᱮᱴ ᱠᱚ ᱦᱟᱛᱟᱣ ᱞᱮᱫ ᱛᱟᱦᱮᱸᱱᱟ, ᱩᱱᱠᱩ ᱠᱷᱚᱱ ᱞᱟᱦᱟᱛᱮ ᱱᱚᱰᱮ ᱚᱠᱛᱚ ᱠᱚ ᱮᱢ ᱦᱩᱭ ᱠᱟᱱᱟ᱾ ᱪᱮᱫᱟᱜ ᱱᱤᱛᱚᱜ ᱢᱟᱱᱮ ᱨᱮᱞ ᱜᱟᱹᱰᱤ ᱛᱮ ᱟᱨᱦᱚᱸ ᱪᱟᱞᱟᱣ ᱨᱮᱱᱟᱜ ᱢᱮᱱᱟᱜᱼᱟ ᱞᱳᱠᱟᱞ ᱛᱮ, ᱚᱱᱟ ᱚᱠᱛᱚ ᱠᱚᱢ ᱠᱟᱨᱚᱱ ᱛᱮ ᱦᱟᱸᱜ ᱢᱟᱲᱟᱝ ᱨᱮ ᱠᱚᱢ ᱚᱠᱛᱚ ᱠᱚ ᱮᱢ ᱦᱩᱭ ᱠᱟᱱᱟ, ᱚᱱᱟ ᱞᱟᱹᱜᱤᱫ ᱛᱮ ᱤᱠᱟᱹᱧ ᱠᱷᱚᱡᱚᱜᱼᱟ᱾ ᱛᱚ ᱡᱟᱦᱟᱸ ᱛᱤᱱᱟᱹᱜ ᱜᱮ ᱚᱱᱚᱬᱦᱤᱭᱟᱹ ᱠᱚ ᱯᱮ ᱦᱮᱡ ᱞᱮᱱᱟ ᱛᱟᱵᱚᱱ ᱛᱟᱦᱮᱸᱱᱟ, ᱚᱱᱟᱨᱮ ᱢᱚᱱᱮ ᱨᱮ ᱟᱹᱲᱤᱥ ᱟᱞᱚ ᱯᱮ ᱫᱚᱦᱚᱭᱟ᱾ ᱟᱨ ᱤᱧ ᱛᱮᱦᱮᱧ ᱢᱤᱫᱴᱟᱝ ᱚᱱᱚᱬᱦᱮ ᱥᱟᱯᱲᱟᱣ ᱠᱟᱛᱮ ᱤᱧ ᱦᱮᱡ ᱟᱠᱟᱱᱟ᱾ ᱟᱨ ᱱᱚᱣᱟ ᱚᱱᱚᱬᱦᱮ ᱢᱟᱱᱮ ᱞᱟᱹᱭ ᱨᱮᱱᱟᱜ ᱟᱹᱰᱤ ᱡᱳᱨ ᱟᱸᱥ ᱛᱟᱦᱮᱸ ᱠᱟᱱᱟ᱾ ᱚᱱᱠᱟ ᱫᱚ ᱤᱧ ᱡᱟᱦᱟᱸᱭ ᱵᱚᱱ ᱪᱟᱞᱟᱣ ᱞᱮᱱᱟ ᱪᱟᱠᱩᱞᱤᱭᱟᱹ ᱨᱮ, ᱚᱸᱰᱮ ᱡᱟᱦᱟᱸ ᱥᱟᱱᱛᱟᱲᱤ ᱨᱟᱭᱴᱟᱨ ᱮᱥᱳᱥᱤᱭᱮᱥᱚᱱ ᱦᱩᱭᱱᱟ, ᱚᱸᱰᱮ ᱦᱚᱸ ᱟᱹᱰᱤ ᱡᱳᱨ ᱫᱟᱣ ᱚᱱᱠᱟ ᱦᱟᱛᱟᱣ ᱨᱮᱱᱟᱜ ᱛᱟᱦᱮᱸ ᱠᱟᱱᱟ, ᱞᱟᱹᱭ ᱨᱮᱱᱟᱜ ᱟᱹᱰᱤ ᱡᱳᱨ ᱟᱸᱥ ᱛᱟᱦᱮᱸ ᱠᱟᱱᱟ, ᱢᱮᱱᱠᱷᱟᱱ ᱚᱸᱰᱮ ᱵᱟᱝ ᱯᱩᱨᱟᱹᱣ ᱫᱟᱲᱮ ᱦᱩᱭ ᱠᱟᱱᱟ᱾ ᱚᱸᱰᱮ ᱟᱹᱰᱤ ᱜᱟᱱ ᱚᱱᱠᱟ ᱜᱟᱛᱮ ᱠᱚᱠᱚ ᱛᱟᱦᱮᱸ ᱠᱟᱱᱟ᱾ ᱟᱫᱚ ᱪᱚᱞᱚ, ᱱᱚᱰᱮ ᱡᱟᱦᱟᱸ ᱛᱤᱱᱟᱹᱜ ᱟᱵᱚᱨᱮᱱ ᱢᱮᱱᱟᱜ ᱠᱚᱣᱟ ᱜᱚᱢᱠᱮ ᱠᱚ, ᱱᱩᱠᱩ ᱚᱠᱛᱚ ᱠᱚ ᱮᱢ ᱠᱮᱜᱼᱟ, ᱚᱱᱟ ᱞᱟᱹᱜᱤᱫ ᱟᱹᱰᱤ ᱟᱭᱢᱟ ᱞᱤᱧ ᱥᱟᱨᱦᱟᱣ ᱠᱚᱣᱟ᱾ ᱟᱨ ᱟᱹᱞᱤᱧ ᱡᱟᱦᱟᱸ ᱚᱱᱚᱬᱦᱮ ᱞᱤᱧ ᱥᱟᱯᱲᱟᱣ ᱟᱠᱟᱫ, ᱚᱱᱟ ᱫᱚ ᱦᱩᱭᱩᱜ ᱠᱟᱱᱟ ᱚᱱᱚᱞ, ᱡᱮᱜᱮᱛ, ᱡᱟᱦᱟᱸ ᱫᱚ ᱟᱵᱚ ᱯᱚᱨᱭᱟᱵᱚᱨᱚᱱ ᱵᱚᱱ ᱢᱮᱛᱟᱜᱼᱟ᱾ ᱵᱟᱲᱟᱭᱟᱵᱚᱱ ᱡᱚᱛᱚ ᱦᱚᱲ ᱜᱮ, ᱟᱵᱚ ᱵᱟᱝ ᱟᱵᱚᱨᱮᱱ ᱵᱟᱵᱟ, ᱵᱟᱝ ᱟᱵᱚᱨᱮᱱ ᱜᱚᱲᱚᱢ ᱦᱟᱲᱟᱢ ᱥᱮ ᱩᱱᱠᱩ ᱨᱮᱱ ᱵᱟᱵᱟ ᱫᱟᱫᱟ ᱦᱟᱲᱟᱢ ᱠᱚ, ᱯᱩᱨᱩᱫᱷᱩᱞ ᱠᱚ, ᱯᱤᱲᱦᱤ ᱯᱤᱯᱤᱲᱦᱤ ᱠᱷᱚᱱ ᱟᱵᱚ ᱱᱚᱣᱟ ᱥᱤᱧᱚᱛ ᱫᱤᱥᱚᱢ ᱥᱮᱴᱮᱨ ᱞᱟᱹᱜᱤᱫ ᱛᱮ ᱟᱹᱰᱤ ᱡᱷᱟᱹᱞ ᱥᱟᱭ ᱥᱟᱭ ᱵᱚᱪᱷᱚᱨ ᱥᱚᱢᱚᱭ ᱞᱟᱜᱟᱣ ᱟᱠᱟᱱᱟ᱾ ᱟᱨ ᱩᱱᱠᱩ ᱱᱚᱣᱟ ᱥᱤᱧᱚᱛ ᱫᱤᱥᱚᱢ ᱨᱮ ᱢᱟᱱᱮ ᱢᱟᱲᱟᱝ ᱢᱟ ᱵᱤᱨ ᱵᱩᱨᱩ ᱜᱮ ᱛᱟᱦᱮᱸ ᱠᱟᱱᱟ, ᱩᱱᱠᱩ ᱟᱹᱰᱤ ᱜᱟᱱ ᱫᱟᱨᱮ ᱱᱟᱹᱲᱤ ᱱᱚᱝᱠᱟ ᱠᱚ ᱢᱟᱜ ᱟᱠᱟᱫᱼᱟ, ᱟᱨ ᱱᱤᱡᱮᱨ ᱜᱚᱲᱟ ᱵᱷᱤᱴᱟᱹ ᱠᱚ ᱢᱟᱜ ᱠᱮᱫ ᱛᱮ ᱚᱛ ᱦᱟᱥᱟ ᱠᱚ ᱵᱮᱱᱟᱣ ᱠᱮᱫᱼᱟ᱾ ᱚᱱᱠᱟ ᱠᱟᱛᱮ ᱪᱟᱥ ᱠᱟᱛᱮ ᱠᱚ ᱡᱚᱢ ᱟᱠᱟᱫ ᱛᱮ ᱱᱚᱜᱼᱚᱭ ᱱᱤᱛᱚᱜ ᱟᱵᱚ ᱱᱚᱰᱮ ᱵᱚᱱ ᱥᱮᱴᱮᱨ ᱟᱠᱟᱱᱟ᱾ ᱴᱷᱤᱠ ᱜᱮᱭᱟ, ᱴᱷᱤᱠ ᱜᱮᱭᱟ, ᱠᱤᱪᱷᱩ ᱚᱱᱠᱟ ᱞᱟᱹᱭ ᱢᱟ ᱟᱹᱰᱤ ᱜᱟᱱ ᱛᱟᱦᱮᱸ ᱠᱟᱱᱟ, ᱢᱮᱱᱠᱷᱟᱱ ᱚᱠᱛᱚ ᱵᱟᱹᱪᱩᱜ ᱟᱹᱱᱤᱡ᱾ ᱱᱚᱣᱟ ᱫᱚ ᱦᱩᱭᱩᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱚᱱᱚᱞ, ᱡᱟᱦᱟᱸ ᱫᱚ ᱯᱚᱨᱭᱟᱵᱚᱨᱚᱱ᱾ ᱛᱚᱵᱮ ᱞᱤᱧ ᱮᱛᱚᱦᱚᱵ ᱮᱜᱼᱟ᱾ ᱥᱟᱱ ᱵᱟᱸᱫᱚ ᱟᱞᱟᱠ ᱡᱟᱹᱲᱤ, ᱵᱟᱵᱚᱱ ᱩᱡᱟᱹᱲᱟ ᱫᱟᱨᱮ ᱱᱟᱹᱲᱤ᱾ ᱥᱟᱱ ᱵᱟᱸᱫᱚ ᱟᱞᱟᱠ ᱡᱟᱹᱲᱤ, ᱵᱟᱵᱚᱱ ᱩᱡᱟᱹᱲᱟ ᱫᱟᱨᱮ ᱱᱟᱹᱲᱤ᱾ ᱴᱟᱴᱨᱤ ᱫᱷᱩᱲᱤᱭᱟᱹ ᱛᱮᱜᱮ ᱵᱤᱨ ᱵᱩᱨᱩ ᱩᱡᱟᱹᱲ ᱪᱟᱵᱟᱜ ᱠᱟᱱ, ᱢᱤᱫ ᱢᱟᱪᱤᱥ ᱠᱷᱟᱹᱰᱤ ᱛᱮ ᱢᱩᱪᱟᱹᱫᱚᱜ ᱠᱟᱱ ᱨᱮᱦᱮᱫ ᱥᱮᱸᱫᱮᱫ ᱟᱲᱟᱝ᱾ ᱪᱟᱵᱟ ᱞᱮᱱᱠᱷᱟᱱ ᱫᱟᱨᱮ ᱱᱟᱹᱲᱤ ᱢᱩᱪᱟᱹᱫᱚᱜᱼᱟ ᱟᱜᱟᱢ, ᱟᱫᱚ ᱠᱤᱨᱤᱧ ᱛᱮ ᱵᱟᱭ ᱧᱟᱢᱚᱜᱼᱟ ᱥᱚᱥᱚ ᱥᱟᱨᱡᱚᱢ ᱢᱮᱨᱟᱞ ᱥᱟᱠᱟᱢ᱾ ᱡᱟᱝ ᱯᱚᱦᱟ ᱨᱚᱦᱚᱭ ᱠᱟᱛᱮ ᱫᱮᱞᱟ ᱵᱚᱱ ᱡᱚᱛᱚᱱ ᱡᱚᱜᱟᱣ, ᱟᱵᱚ ᱞᱮᱠᱟᱜᱮ ᱵᱤᱨ ᱵᱩᱨᱩ ᱦᱚᱸ ᱦᱟᱹᱨᱭᱟᱹᱲ ᱛᱮᱵᱚᱱ ᱥᱟᱡᱟᱣ᱾ ᱵᱤᱨ ᱵᱩᱨᱩ ᱫᱟᱨᱮ ᱱᱟᱹᱲᱤ ᱜᱮᱵᱚᱱ ᱨᱟᱠᱷᱟᱭᱟ, ᱨᱚᱦᱚᱲ ᱥᱟᱦᱟᱱ ᱛᱮᱜᱮ ᱟᱵᱚ ᱫᱚᱵᱚᱱ ᱩᱛᱩ ᱫᱟᱠᱟᱭᱟ᱾ ᱧᱮᱞᱚᱜ ᱠᱟᱱ ᱫᱚ ᱞᱮ-ᱞᱮᱸᱜᱮᱫ ᱦᱟᱹᱨᱭᱟᱹᱲ ᱫᱷᱟᱹᱨᱛᱤ ᱯᱩᱨᱤ, ᱟᱞᱚᱵᱚᱱ ᱢᱟᱜ ᱢᱟ ᱫᱟᱨᱮ ᱱᱟᱹᱲᱤ, ᱤᱧ ᱟᱢ ᱠᱚᱨᱟᱣ ᱫᱟᱲᱮ᱾ ᱨᱟᱠᱷᱟᱭ ᱜᱮᱭᱟᱵᱚᱱ ᱵᱤᱨ ᱵᱩᱨᱩ, ᱨᱚᱦᱚᱭᱟᱵᱚᱱ ᱫᱟᱨᱮ ᱱᱟᱹᱲᱤ, ᱟᱥᱟᱲ ᱵᱚᱸᱜᱟ ᱪᱟᱥ ᱚᱠᱛᱚ ᱨᱮ ᱛᱚᱵᱮ ᱟᱱᱟᱝ ᱡᱚᱨᱚᱭᱟᱭ ᱥᱮᱨᱢᱟ ᱡᱟᱹᱲᱤ᱾ ᱥᱟᱱ ᱵᱟᱸᱫᱚ ᱟᱞᱟᱠ ᱡᱟᱹᱲᱤ, ᱵᱟᱵᱚᱱ ᱩᱡᱟᱹᱲᱟ ᱫᱟᱨᱮ ᱱᱟᱹᱲᱤ᱾ ᱦᱤᱲᱤᱧ ᱜᱮᱭᱟᱞᱤᱧ, ᱟᱹᱞᱤᱧᱟᱜ ᱩᱯᱨᱩᱢ ᱫᱚ ᱥᱩᱵᱷᱟᱥ ᱢᱩᱨᱢᱩ ᱟᱨ ᱟᱹᱞᱤᱧ ᱫᱷᱟᱞᱵᱷᱩᱢᱜᱚᱲ ᱠᱷᱚᱱ, ᱫᱷᱟᱞᱵᱷᱩᱢᱜᱚᱲ ᱥᱟᱢᱟᱝ ᱥᱤᱝᱵᱷᱩᱢ ᱡᱷᱟᱲᱠᱷᱚᱸᱰ ᱯᱚᱱᱚᱛ ᱠᱷᱚᱱ ᱞᱤᱧ ᱥᱮᱴᱮᱨ ᱟᱠᱟᱱᱟ᱾ ᱟᱨ ᱟᱹᱞᱤᱧ ᱦᱚᱸ ᱢᱤᱫᱴᱟᱝ ᱯᱟᱹᱴᱷᱩᱣᱟᱹ ᱠᱟᱱᱟᱞᱤᱧ, ᱪᱤᱠᱤ ᱪᱮᱢᱮᱫ ᱟᱥᱲᱟ ᱱᱟᱨᱥᱤᱝᱜᱚᱲ ᱠᱷᱚᱱ᱾ ᱟᱨ ᱚᱱᱠᱟ ᱟᱹᱞᱤᱧ ᱮᱰᱩᱠᱮᱥᱚᱱᱟᱞ ᱠᱳᱣᱟᱞᱤᱯᱷᱤᱠᱮᱥᱚᱱ ᱫᱚ ᱟᱹᱞᱤᱧ ᱜᱷᱟᱴᱥᱤᱞᱟᱹ ᱡᱮᱜᱮᱛ ᱵᱤᱨᱫᱟᱹᱜᱟᱲ ᱠᱷᱚᱱ ᱵᱤᱮ 2020 ᱨᱮ ᱯᱩᱨᱟᱹᱣ ᱦᱩᱭ ᱠᱟᱱᱟ᱾ ᱟᱨ ᱱᱤᱭᱟᱹ ᱠᱚ ᱧᱮᱞ ᱠᱟᱛᱮ ᱟᱹᱰᱤ ᱱᱟᱯᱟᱭ ᱱᱚᱰᱮ ᱡᱮ ᱚᱱᱟ ᱟᱨ ᱡᱟᱦᱟᱸᱭ ᱠᱚ ᱧᱩᱛᱩᱢ ᱤᱧ ᱦᱚᱦᱚ ᱞᱮᱫᱼᱟ, ᱩᱱᱠᱩ ᱠᱚ ᱧᱟᱢ ᱜᱮᱭᱟ ᱛᱟᱵᱚᱱ᱾ ᱨᱚᱪᱱᱟ ᱢᱩᱨᱢᱩ, ᱥᱳᱢᱟ ᱦᱮᱢᱵᱨᱚᱢ, ᱥᱚᱨᱳᱡᱽ ᱦᱮᱢᱵᱨᱚᱢ,